ᱡᱚᱦᱟᱨ᱾ ᱟᱨ ᱤᱧ ᱜᱮ ᱥᱩᱨᱮᱥ ᱥᱚᱨᱮᱱ ᱦᱟᱸᱜ᱾ ᱟᱨ ᱛᱮᱦᱮᱧ ᱱᱟᱣᱟ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢ ᱯᱮ ᱛᱟᱵᱚᱱᱟ ᱦᱟᱸᱜ᱾ ᱟᱨ ᱱᱤᱛᱚᱜ ᱫᱚ ᱢᱤᱱᱟᱹᱧᱟ ᱦᱟᱸᱜ ᱛᱟᱵᱚᱱ ᱟᱞᱮ ᱠᱤᱴ ᱠᱮᱢᱯᱟᱥ 13 ᱨᱮᱭᱟᱜ ᱦᱟᱸᱜ, ᱢᱮᱱᱫᱚ ᱤᱱᱰᱳᱨ ᱨᱩᱢ ᱨᱮ ᱦᱟᱸᱜ᱾ ᱟᱨ ᱱᱚᱰᱮ ᱫᱚ ᱦᱟᱸᱜ ᱦᱩᱭᱩᱜ ᱠᱟᱱᱟ ᱢᱮᱜᱟ ᱵᱞᱟᱰ ᱰᱳᱱᱮᱥᱚᱱ᱾ ᱟᱨ ᱱᱚᱣᱟ ᱡᱟᱦᱟᱸ ᱥᱟᱢᱟᱱ ᱥᱟᱨ ᱛᱤᱠᱤᱱᱟᱜ ᱛᱷᱨᱩ ᱛᱮ ᱦᱩᱭᱩᱜ ᱠᱟᱱᱟ ᱦᱟᱸᱜ, ᱡᱟᱦᱟᱸ ᱫᱚ ᱯᱷᱟᱣᱩᱱᱰᱟᱨ ᱦᱟᱸᱜ ᱠᱤᱴ ᱠᱤ ᱥᱠᱤᱢᱥ᱾ ᱟᱨ ᱛᱮᱦᱮᱧ ᱟᱹᱰᱤ ᱠᱩᱥᱤ ᱵᱩᱡᱷᱟᱹᱜ ᱠᱟᱱᱟ ᱡᱮ ᱵᱟᱝᱟ ᱩᱱᱟᱹᱜ ᱫᱤᱱ ᱯᱚᱨᱮ ᱟᱨ ᱱᱚᱣᱟ ᱥᱩᱡᱳᱜᱽ, ᱢᱟᱱᱮ ᱢᱟᱭᱟᱢ ᱮᱢ ᱨᱮᱭᱟᱜ ᱢᱤᱫᱴᱟᱝ ᱥᱩᱡᱳᱜᱽ ᱞᱮ ᱧᱟᱢ ᱟᱠᱟᱫᱼᱟ᱾ ᱟᱨ ᱡᱟᱦᱟᱸ ᱤᱧ ᱟᱹᱰᱤ ᱠᱩᱥᱤᱧ ᱵᱩᱡᱷᱟᱹᱣᱮᱫ ᱛᱟᱵᱚᱱ, ᱩᱱᱟᱹᱜ ᱫᱤᱱ ᱯᱚᱨᱮ ᱢᱟᱱᱮ 12 ᱵᱚᱨᱥᱚ 14 ᱵᱚᱨᱥᱚ ᱦᱩᱭᱱᱟ ᱛᱟᱵᱚᱱ ᱦᱟᱸᱜ, ᱛᱤᱥ ᱦᱚᱸ ᱢᱟᱱᱮ ᱠᱤᱥ ᱤᱫᱤ ᱠᱟᱛᱮ ᱦᱟᱸᱜ ᱵᱟᱝ, ᱛᱤᱥ ᱦᱚᱸ ᱢᱟᱱᱮ ᱠᱤᱥ ᱞᱟᱹᱜᱤᱫ ᱛᱮ ᱪᱮᱫ ᱦᱚᱸ ᱵᱟᱹᱧ ᱪᱤᱠᱟᱹ ᱟᱠᱟᱫ ᱨᱮᱦᱚᱸ, ᱟᱨ ᱛᱮᱦᱮᱧ ᱠᱤᱪᱷᱤ ᱤᱧᱟᱹᱜ ᱪᱷᱩᱴᱤ ᱢᱩᱴᱤ ᱠᱟᱹᱢᱤ ᱨᱮᱦᱚᱸᱧ ᱠᱟᱹᱢᱤ ᱠᱟᱜ ᱠᱟᱱ ᱛᱟᱵᱚᱱ ᱦᱟᱸᱜ᱾ ᱯᱟᱪᱷᱮ ᱤᱧᱟᱹᱜ ᱟᱜᱟᱢ ᱫᱤᱱ ᱨᱮᱦᱚᱸ ᱩᱭᱦᱟᱹᱨ ᱛᱟᱦᱮᱱᱟ᱾ ᱟᱨ ᱟᱹᱰᱤ ᱠᱩᱥᱤ ᱵᱩᱡᱷᱟᱹᱜ ᱠᱟᱱᱟ ᱛᱮᱦᱮᱧ ᱦᱟᱸᱜ᱾ ᱟᱨ ᱛᱮᱦᱮᱧ ᱢᱟᱱᱮ ᱩᱱᱟᱹᱜ ᱫᱤᱱ ᱯᱚᱨᱮ ᱦᱟᱸᱜ ᱛᱮᱦᱮᱧ ᱢᱟᱱᱮ ᱢᱮᱜᱟ ᱵᱞᱟᱰ ᱰᱳᱱᱮᱥᱚᱱ ᱨᱮ ᱛᱮᱦᱮᱧ ᱤᱧ ᱦᱚᱸᱧ ᱦᱚᱠᱫᱟᱨ ᱠᱟᱱᱟ ᱦᱟᱸᱜ᱾ ᱟᱨ ᱛᱮᱦᱮᱧ ᱦᱟᱸᱜ ᱟᱫᱚ ᱤᱧ ᱥᱟᱶ ᱥᱟᱶᱛᱮ ᱢᱮᱱᱟᱭ ᱛᱟᱵᱚᱱᱟ ᱟᱹᱞᱤᱧᱤᱡ ᱢᱚᱴᱩ ᱵᱷᱟᱭ, ᱢᱮᱱ ᱫᱚ ᱦᱟᱸᱜ ᱟᱹᱞᱤᱧ ᱫᱩᱥᱢᱚᱱᱛ ᱵᱷᱟᱭ, ᱢᱮᱱ ᱫᱚ ᱦᱟᱸᱜ ᱟᱹᱞᱤᱧ ᱫᱚ ᱵᱷᱟᱭ ᱜᱮᱞᱮ ᱢᱮᱛᱟᱭᱟ ᱦᱟᱸᱜ᱾ ᱟᱫᱚ ᱫᱮᱞᱟ ᱩᱱᱤ ᱜᱮ ᱫᱮᱠᱷᱟ ᱧᱚᱜᱮᱭᱟ, ᱟᱵᱟᱨ ᱩᱱᱤᱧ ᱠᱩᱞᱤ ᱧᱚᱜᱮᱭᱟ ᱢᱤᱫ ᱵᱟᱨ ᱯᱚᱫ ᱪᱮᱫ ᱞᱮᱠᱟᱭ ᱵᱩᱡᱷᱟᱹᱣᱮᱫ ᱛᱟᱵᱚᱱ᱾ ᱛᱟᱨᱯᱚᱨᱮ ᱚᱱᱟ ᱯᱚᱨᱮ ᱯᱚᱨᱮ ᱟᱵᱚ ᱪᱟᱞᱟᱜ ᱟᱵᱚ ᱵᱷᱤᱛᱤᱨ ᱥᱮᱫ᱾ ᱫᱮᱞᱟ ᱵᱚᱱ᱾ ᱧᱮᱞ ᱦᱟᱸᱜ ᱱᱩᱭ ᱦᱟᱸᱜ, ᱢᱮᱱ ᱫᱚ ᱦᱟᱸᱜ ᱫᱩᱥᱢᱚᱱᱛ ᱫᱟᱫᱟ ᱢᱮᱱᱟᱭᱟ ᱟᱹᱞᱤᱧ ᱥᱩᱨ ᱨᱮ ᱦᱟᱸᱜ, ᱟᱨ ᱱᱩᱭ ᱠᱤᱪᱷᱤ ᱵᱟᱹᱲᱛᱤ ᱦᱟᱸᱜ ᱠᱤᱪᱷᱤ ᱦᱟᱸᱜ ᱢᱤᱫ ᱵᱟᱨ ᱯᱚᱫᱮ ᱞᱟᱹᱭ ᱤᱫᱤ ᱧᱚᱜ ᱟᱯᱮ ᱛᱟᱵᱚᱱ᱾ ᱢᱟ ᱫᱮᱞᱟ ᱠᱩᱞᱤ ᱧᱚᱜᱮᱭᱟ᱾ ᱥᱟᱱᱟᱢ ᱠᱚᱜᱮ ᱡᱚᱦᱟᱨ, ᱤᱧ ᱜᱮ ᱫᱩᱥᱢᱚᱱᱛᱚ ᱴᱩᱰᱩ᱾ ᱟᱨ ᱤᱧ ᱱᱚᱣᱟ ᱵᱞᱟᱰ ᱰᱳᱱᱮᱥᱚᱱ ᱠᱮᱢᱯ ᱨᱮ ᱯᱩᱭᱞᱩ ᱫᱷᱟᱣ ᱜᱮ ᱱᱟᱜ ᱤᱧ ᱦᱮᱡ ᱟᱠᱟᱱᱟ᱾ ᱟᱹᱰᱤ ᱨᱟᱹᱥᱠᱟᱹ ᱦᱚᱸᱧ ᱵᱩᱡᱷᱟᱹᱣᱮᱫᱼᱟ, ᱱᱟᱨᱵᱷᱟᱥ ᱦᱚᱸ ᱱᱟᱜ ᱤᱧ ᱵᱩᱡᱷᱟᱹᱣᱮᱫᱼᱟ᱾ ᱪᱮᱫ ᱞᱮᱠᱟ ᱱᱟᱜ ᱢᱟᱭᱟᱢ ᱱᱟᱜ ᱠᱚ ᱤᱫᱤᱭᱮᱫ ᱛᱤᱧᱟ, ᱛᱤᱱᱟᱹᱜ ᱱᱟᱜ 100 ml ᱥᱮ ᱱᱟᱜ 400 ml ᱠᱚ ᱤᱫᱤᱭᱟ, ᱴᱷᱟᱹᱣᱠᱟᱹ ᱫᱚ ᱱᱟᱜ ᱵᱟᱹᱧ ᱵᱟᱰᱟᱭ ᱜᱮᱭᱟ᱾ ᱢᱟᱱᱮ ᱵᱟᱱᱟ ᱦᱚᱲ ᱜᱮᱞᱤᱧ ᱵᱚᱛᱚᱨᱚᱜ ᱠᱟᱱᱟ ᱵᱚᱛᱚᱨ ᱫᱚ ᱦᱟᱸᱜ᱾ ᱟᱫᱚ ᱨᱟᱹᱥᱠᱟᱹ ᱛᱮᱞᱤᱧ ᱦᱮᱡ ᱟᱠᱟᱱᱟ ᱦᱟᱸᱜ᱾ ᱟᱨ ᱡᱮᱢᱚᱱ ᱩᱱᱫᱤᱱ ᱯᱚᱨᱮ ᱱᱚᱣᱟ ᱥᱩᱡᱳᱜᱽ ᱞᱤᱧ ᱧᱟᱢ ᱟᱠᱟᱫᱟ, ᱪᱮᱫ ᱢᱮᱱᱟ? ᱦᱮᱸ᱾ ᱡᱟ ᱟᱹᱰᱤ ᱠᱩᱥᱤ ᱵᱩᱡᱷᱟᱹᱜᱼᱟ᱾ ᱟᱨ ᱫᱩᱥᱢᱚᱱᱛ ᱫᱟᱫᱟ ᱤᱧ ᱥᱟᱶᱛᱮ ᱢᱮᱱᱟᱭᱟ, ᱟᱹᱰᱤ ᱠᱩᱥᱤ ᱵᱩᱡᱷᱟᱹᱜᱼᱟ ᱤᱧ ᱦᱚᱸ᱾ ᱟᱨ ᱱᱤᱛ ᱟᱹᱞᱤᱧ ᱦᱟᱸᱜ ᱞᱤᱧ ᱠᱞᱟᱥᱢᱮᱴ ᱠᱟᱱ ᱜᱮᱭᱟᱭ᱾ ᱟᱨ ᱱᱤᱭᱟᱹ ᱫᱚ ᱦᱟᱸᱜ ᱯᱩᱭᱞᱩ, ᱱᱤᱭᱟᱹ ᱫᱚ ᱥᱮᱠᱮᱱᱰ ᱤᱭᱟᱨ ᱛᱮ ᱦᱟᱸᱜ, ᱱᱤᱭᱟᱹ ᱫᱚ ᱢᱟᱱᱮ, ᱱᱤᱭᱟᱹ ᱫᱚ ᱠᱤᱥ ᱨᱮᱫᱚ ᱦᱟᱸᱜ 2 ᱥᱮᱨᱢᱟ ᱜᱮ ᱦᱩᱭ ᱟᱠᱟᱱᱟᱭ᱾ ᱟᱨ ᱥᱟᱱᱛᱟᱲ ᱰᱤᱯᱟᱨᱴᱢᱮᱱᱴ ᱛᱮ ᱠᱚᱨᱟᱣᱮᱫ ᱛᱟᱵᱚᱱᱟ, ᱟᱹᱰᱤ ᱠᱩᱥᱤ ᱵᱩᱡᱷᱟᱹᱜᱼᱟ᱾ ᱤᱧ ᱦᱚᱸ ᱡᱟᱦᱟᱸ ᱤᱧ ᱥᱩᱨ ᱨᱮ ᱢᱤᱫᱴᱟᱝ ᱥᱟᱱᱛᱟᱲ ᱰᱤᱯᱟᱨᱴᱢᱮᱱᱴ ᱯᱤᱞᱟ ᱛᱟᱦᱮᱱ ᱛᱩᱞᱩᱡ, ᱢᱟᱱᱮ ᱤᱧ ᱦᱚᱸ ᱥᱟᱱᱛᱟᱲ ᱛᱮ ᱪᱮᱫᱤᱧ ᱠᱟᱱᱟ ᱠᱚ᱾ ᱤᱧ ᱟᱹᱰᱤ ᱠᱩᱥᱤᱧ ᱵᱩᱡᱷᱟᱹᱣᱮᱫ ᱛᱟᱵᱚᱱᱟ᱾ ᱯᱷᱟᱭᱱᱟᱞᱤ ᱦᱟᱸᱜ ᱡᱟᱦᱟᱸ ᱛᱤᱱᱟᱹᱜ ᱤᱧ ᱥᱟᱱᱛᱟᱲᱤᱧ ᱪᱮᱫ ᱟᱠᱟᱱ ᱛᱟᱵᱚᱱᱟ, ᱜᱚᱲᱚ ᱥᱚᱯᱚᱦᱚᱫ ᱫᱚ ᱱᱩᱠᱩᱣᱟᱜ ᱜᱮ ᱛᱟᱦᱮᱸ ᱠᱟᱱᱟ ᱛᱟᱵᱚᱱ, ᱟᱨ ᱱᱩᱠᱩ ᱜᱮ ᱤᱧ ᱫᱚᱠᱚ ᱥᱮᱬᱟ ᱟᱠᱟᱫᱤᱧ ᱛᱟᱦᱮᱱ ᱥᱟᱱᱛᱟᱲ ᱫᱚ᱾ ᱟᱨ ᱛᱮᱦᱮᱧ ᱫᱚ ᱡᱟᱦᱳ ᱫᱩᱥᱢᱚᱱᱛ ᱫᱟᱫᱟ ᱟᱹᱰᱤ ᱠᱩᱥᱤ ᱵᱩᱡᱷᱟᱹᱜᱼᱟ, ᱤᱧ ᱦᱚᱸ ᱟᱹᱰᱤ ᱠᱩᱥᱤᱧ ᱵᱩᱡᱷᱟᱹᱣᱮᱫ ᱛᱟᱵᱚᱱ᱾ ᱟᱨ ᱡᱟᱦᱟᱸ ᱛᱤᱱᱟᱹᱜ ᱛᱟᱵᱚᱱ ᱢᱮᱱᱟᱜ ᱠᱚᱣᱟ ᱵᱷᱤᱛᱨᱤ ᱨᱮ ᱦᱟᱸᱜ, ᱡᱚᱛᱚᱧ ᱫᱮᱠᱷᱟᱣ ᱯᱮ ᱛᱟᱵᱚᱱᱟ, ᱟᱨ ᱪᱮᱫ ᱞᱮᱠᱟ ᱠᱚ ᱰᱳᱱᱮᱥᱚᱱᱮᱜᱼᱟ, ᱟᱨ ᱪᱮᱫ ᱚᱱᱟ ᱰᱳᱱᱮᱥᱚᱱ ᱯᱚᱨᱮ ᱚᱠᱟᱨᱮ ᱪᱮᱫ ᱪᱮᱠᱟ ᱦᱩᱭᱩᱜ ᱠᱟᱱᱟ ᱛᱟᱵᱚᱱ ᱦᱟᱸᱜ, ᱦᱮᱞᱟ᱾ ᱛᱟᱨᱯᱚᱨᱮ ᱪᱮᱫ ᱠᱚ ᱪᱮᱠᱟᱭᱮᱫᱼᱟ, ᱥᱟᱨᱴᱤᱯᱷᱤᱠᱮᱴ ᱠᱚ ᱮᱢᱚᱜ ᱠᱟᱱᱟ ᱪᱮ ᱵᱟᱠᱚ ᱮᱢᱚᱜ ᱠᱟᱱᱟ ᱦᱟᱸᱜ, ᱡᱚᱛᱚᱧ ᱫᱮᱠᱷᱟᱣ ᱯᱮ ᱛᱟᱵᱚᱱᱟ ᱵᱷᱤᱰᱤᱭᱳ ᱢᱟᱫᱽᱫᱷᱚᱢ ᱛᱮᱜᱮ, ᱦᱮᱞᱟ᱾ ᱟᱨ ᱫᱮᱞᱟ ᱵᱚᱱ ᱱᱤᱛᱚᱜ ᱫᱚ ᱵᱷᱤᱛᱨᱤ ᱥᱮᱫ ᱵᱚᱱ ᱞᱟᱦᱟᱜᱼᱟ, ᱪᱮᱫ ᱮᱢ ᱢᱮᱱᱟ? ᱵᱷᱤᱛᱨᱤ ᱵᱚᱱ ᱵᱚᱞᱚᱱᱟ ᱵᱚᱱ, ᱟᱨ ᱫᱮᱞᱟ ᱵᱚᱱ᱾ ᱵᱷᱤᱛᱤᱨ ᱥᱮᱫ ᱠᱚ ᱫᱮᱠᱷᱟᱣ ᱤᱫᱤᱭᱟᱠᱚ ᱫᱮᱞᱟ᱾ ᱚᱰᱤᱭᱮᱱᱥ ᱠᱚ᱾ ᱫᱮᱞᱟ ᱵᱚᱱ᱾ ᱫᱮᱞᱟ᱾ ᱟᱨ ᱛᱟᱵᱚᱱ ᱱᱚᱣᱟ ᱫᱚ ᱦᱟᱸᱜ ᱜᱟᱹᱰᱤ ᱠᱷᱚᱱ ᱟᱬᱜᱚ ᱠᱟᱛᱮ ᱦᱟᱸᱜ ᱛᱟᱵᱚᱱ ᱱᱤᱛᱚᱜ ᱫᱚ ᱦᱟᱸᱜ ᱵᱷᱤᱛᱨᱤ ᱥᱮᱫ ᱪᱟᱞᱟᱣ ᱦᱩᱭᱩᱜ ᱠᱟᱱᱟ᱾ ᱟᱨ ᱡᱟᱦᱟᱸ ᱨᱮ ᱦᱟᱸᱜ ᱢᱟᱭᱟᱢ ᱠᱚ ᱯᱨᱚᱫᱟᱱᱮᱜᱼᱟ, ᱵᱟᱝ ᱠᱚ ᱫᱟᱱᱚᱭᱮᱜᱼᱟ ᱦᱟᱸᱜ, ᱚᱸᱰᱮ ᱜᱮᱞᱮ ᱪᱟᱞᱟᱜ ᱠᱟᱱᱟ᱾ ᱟᱨ ᱢᱟᱲᱟᱝ ᱨᱮᱢᱟ ᱛᱟᱹᱞᱤᱧ ᱢᱮᱱᱟᱭᱟ ᱦᱟᱸᱜ, ᱧᱮᱞ ᱠᱟᱱᱟ ᱯᱮ ᱦᱟᱸᱜ ᱫᱩᱥᱢᱚᱱᱛᱚ ᱵᱷᱟᱭ, ᱟᱨ ᱥᱟᱶ ᱥᱟᱶᱛᱮ ᱦᱟᱸᱜ ᱵᱤᱫᱽᱭᱟ ᱵᱟᱹᱵᱩ ᱢᱮᱱᱟᱭ ᱛᱟᱵᱚᱱ, ᱧᱮᱞ ᱫᱟᱲᱮ ᱠᱟᱱ ᱜᱮᱭᱟ ᱯᱮ᱾ ᱟᱨ ᱱᱚᱣᱟ ᱠᱚᱫᱚ ᱛᱟᱵᱚᱱ ᱡᱚᱛᱚ ᱦᱟᱸᱜ ᱯᱨᱟᱭ ᱠᱤᱴ ᱨᱮᱱ ᱮᱢᱯᱞᱚᱭᱢᱮᱱᱴ ᱜᱮ ᱢᱮᱱᱟᱜ ᱠᱚᱣᱟ ᱛᱟᱵᱚᱱ ᱦᱟᱸᱜ᱾ ᱟᱞᱮ ᱠᱤᱥ ᱯᱞᱟᱥ ᱫᱚ ᱦᱟᱸᱜ ᱟᱞᱮ ᱟᱹᱰᱤ ᱠᱚᱢ ᱫᱷᱟᱨᱟ ᱜᱮᱠᱚ᱾ ᱟᱨ ᱱᱚᱰᱮ ᱦᱚᱸ ᱵᱷᱟᱭ ᱠᱚ ᱟᱹᱰᱤ ᱠᱚ ᱥᱟᱯᱳᱨᱴ ᱠᱤᱫᱤᱧᱟ ᱛᱟᱵᱚᱱ, ᱵᱟᱝᱟ ᱵᱷᱟᱭ ᱟᱢ ᱵᱞᱚᱜ ᱮᱢ ᱵᱮᱱᱟᱣᱮᱫᱼᱟ, ᱟᱨ ᱢᱟ ᱟᱞᱮ ᱦᱚᱸ ᱫᱮᱠᱷᱟ ᱧᱚᱜ ᱞᱮᱢ ᱚᱱᱠᱟᱧ ᱠᱟᱱᱟ ᱛᱟᱦᱮᱱ᱾ ᱡᱟ ᱟᱹᱰᱤ ᱠᱩᱥᱤᱧ ᱵᱩᱡᱷᱟᱹᱣᱮᱫ ᱛᱟᱵᱚᱱ᱾ ᱟᱨ ᱱᱚᱜᱼᱚ ᱱᱚᱝᱠᱟ ᱛᱟᱵᱚᱱ ᱦᱟᱸᱜ ᱨᱩᱢ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱩᱱᱟᱹᱜ ᱢᱟᱨᱟᱝ ᱦᱚᱞ ᱦᱟᱸᱜ ᱛᱟᱵᱚᱱ, ᱢᱟᱱᱮ ᱱᱚᱣᱟ ᱦᱚᱞ ᱧᱮᱞ ᱛᱮᱜᱮ ᱛᱟᱵᱚᱱ ᱟᱞᱮᱭᱟᱜ ᱦᱚᱥ ᱛᱚ ᱩᱰᱟᱹᱣᱮᱱᱟ ᱛᱟᱵᱚᱱ ᱦᱟᱸᱜ, ᱦᱮᱸ ᱞᱟ᱾ ᱟᱨ ᱢᱟᱲᱟᱝ ᱠᱚ ᱚᱱᱟ ᱦᱚᱞ ᱦᱮᱡ ᱟᱠᱟᱱ ᱜᱮᱭᱟ᱾ ᱟᱫᱚ ᱢᱟᱲᱟᱝ ᱫᱚ ᱢᱤᱫ ᱫᱷᱟᱣ ᱤᱧ ᱦᱮᱡ ᱞᱮᱱ ᱛᱟᱦᱮᱸᱫ ᱛᱟᱵᱚᱱ, ᱯᱨᱟᱭᱢᱟᱨᱤᱧ ᱚᱞᱚᱜ ᱠᱟᱱ ᱛᱟᱦᱮᱸᱫ ᱩᱱ ᱡᱚᱠᱷᱚᱡ, ᱟᱨ ᱛᱟᱨᱯᱚᱨᱮ ᱯᱨᱟᱭᱢᱟᱨᱤ ᱠᱷᱚᱱ ᱢᱟᱱᱮ ᱦᱟᱸᱜ 12 ᱵᱚᱨᱥᱚ ᱯᱚᱨᱮ ᱦᱟᱸᱜ ᱱᱚᱣᱟ ᱦᱚᱞ ᱦᱤᱡᱩᱜ ᱠᱟᱱ ᱛᱟᱵᱚᱱ᱾ ᱡᱟ ᱟᱹᱰᱤ ᱠᱩᱥᱤ ᱵᱩᱡᱷᱟᱹᱜ ᱠᱟᱱᱟ ᱛᱟᱵᱚᱱ᱾ ᱱᱚᱜᱼᱚ ᱱᱚᱝᱠᱟ ᱦᱟᱸᱜ ᱠᱚᱲᱟ ᱠᱩᱲᱤ ᱦᱟᱸᱜ ᱢᱮᱱᱟᱜ ᱠᱚᱣᱟ ᱛᱟᱵᱚᱱ, ᱱᱚᱣᱟ ᱠᱚᱨᱮ ᱫᱚ ᱦᱟᱸᱜ ᱨᱮᱰ ᱠᱨᱚᱥ ᱠᱚ ᱢᱮᱱᱟᱜ ᱠᱚᱣᱟ ᱛᱟᱵᱚᱱ ᱦᱟᱸᱜ, ᱢᱮᱱᱫᱚ OIRC, ᱟᱞᱮ ᱠᱤᱥ ᱨᱮᱱ ᱜᱮ ᱦᱟᱸᱜ᱾ ᱟᱨ ᱱᱚᱣᱟ ᱠᱚᱨᱮ ᱫᱚ ᱡᱚᱛᱚ ᱟᱞᱮ ᱠᱤᱥ ᱯᱞᱮᱭᱟᱨ ᱢᱮᱱᱟᱜ ᱠᱚᱣᱟ ᱛᱟᱵᱚᱱ ᱦᱟᱸᱜ, ᱧᱮᱞ ᱫᱟᱲᱮ ᱠᱚᱣᱟ ᱯᱮ ᱞᱟ᱾ ᱟᱨ ᱥᱟᱶ ᱥᱟᱶᱛᱮ ᱱᱚᱣᱟ ᱠᱚᱨᱮ ᱤᱧ ᱨᱮᱱ ᱜᱟᱛᱮ ᱠᱚ ᱢᱮᱱᱟᱜ ᱠᱚᱜᱮᱭᱟ ᱦᱟᱸᱜ, ᱧᱮᱞ ᱫᱟᱲᱮ ᱠᱚ ᱠᱟᱱᱟ ᱯᱮ, ᱱᱩᱭ ᱢᱤᱫᱴᱟᱝ ᱢᱮᱱᱟᱭᱟ ᱦᱟᱸᱜ, ᱚᱱᱛᱮ ᱨᱮ ᱨᱟᱡᱩ ᱢᱤᱫᱴᱟᱝ ᱢᱮᱱᱟᱭ ᱜᱮᱭᱟ᱾ ᱛᱟᱨᱯᱚᱨᱮ ᱟᱨᱦᱚᱸ ᱚᱱᱛᱮ ᱞᱮ ᱢᱟᱲᱟᱝ ᱥᱮᱫ ᱞᱮ ᱪᱟᱞᱟᱜ ᱠᱟᱱᱟ ᱛᱟᱵᱚᱱ ᱦᱟᱸᱜ᱾ ᱱᱚᱣᱟ ᱜᱤᱫᱽᱨᱟᱹ ᱠᱚ ᱟᱹᱰᱤ ᱜᱟᱱ ᱥᱟᱯᱳᱨᱴᱤᱝ ᱠᱟᱱᱟ ᱠᱚ᱾ ᱟᱨ ᱱᱚᱜᱼᱚ ᱱᱚᱝᱠᱟ ᱛᱟᱵᱚᱱ ᱠᱚ ᱮᱢᱚᱜ ᱠᱟᱱᱟ ᱢᱟᱭᱟᱢ ᱫᱚ ᱦᱟᱸᱜ, ᱦᱮᱸ ᱞᱟ᱾ ᱱᱚᱜᱼᱚ ᱱᱚᱝᱠᱟ ᱦᱟᱸᱜ ᱚᱱᱮ ᱥᱟᱨᱴᱤᱯᱷᱤᱠᱮᱴ, ᱚᱱᱮ ᱯᱟᱥ ᱯᱷᱚᱨᱢ ᱮᱢᱟ ᱠᱚ, ᱯᱷᱚᱨᱢ ᱨᱮ ᱯᱷᱤᱞᱟᱯᱟᱢ, ᱩᱥᱠᱮ ᱵᱟᱫ ᱚᱸᱰᱮ ᱦᱟᱸᱜ ᱪᱟᱞᱟᱜ ᱟᱢ ᱚᱸᱰᱮ ᱜᱮ, ᱟᱨ ᱚᱸᱰᱮ ᱟᱢ ᱜᱤᱛᱤᱡ ᱟᱢ ᱠᱷᱩᱫ, ᱟᱨ ᱜᱤᱛᱤᱡ ᱟᱢ, ᱛᱟᱨᱯᱚᱨᱮ ᱚᱱᱟ ᱯᱷᱚᱨᱢ ᱤᱫᱤᱭᱟᱠᱚ ᱛᱟᱢ, ᱚᱱᱟ ᱥᱟᱨᱴᱤᱯᱷᱤᱠᱮᱴ ᱞᱟᱹᱜᱤᱫ ᱦᱟᱸᱜ᱾ ᱟᱫᱚ ᱚᱱᱠᱟ ᱜᱮ ᱟᱞᱮ ᱠᱚ ᱤᱭᱟᱹ ᱠᱮᱫ ᱛᱟᱵᱚᱱᱟ ᱦᱟᱸᱜ, ᱜᱚᱴᱟ ᱯᱷᱚᱨᱢ ᱠᱚᱠᱚ ᱤᱫᱤ ᱠᱮᱫ ᱛᱟᱞᱮ᱾ ᱟᱨ ᱛᱟᱨᱯᱚᱨᱮ ᱢᱟᱭᱟᱢ ᱠᱚ ᱪᱮᱫ ᱞᱮᱠᱟ ᱠᱚ ᱤᱭᱟᱹ ᱠᱮᱫᱼᱟ ᱦᱟᱸᱜ, ᱦᱮᱸ ᱞᱟ᱾ ᱟᱨ ᱪᱮᱫ ᱞᱮᱠᱟ ᱯᱨᱚᱥᱮᱥᱤᱝ ᱪᱟᱹᱞᱩ ᱟᱠᱟᱱ ᱛᱟᱵᱚᱱᱟ, ᱚᱱᱠᱟ ᱧᱮᱞ ᱫᱟᱲᱮᱭᱟᱜ ᱠᱟᱱ ᱜᱮᱭᱟ ᱯᱮ᱾ ᱤᱧ ᱟᱨ ᱪᱮᱫ ᱤᱧ ᱫᱮᱠᱷᱟᱣ ᱟᱯᱮᱭᱟ, ᱢᱟ ᱞᱟᱹᱭ ᱯᱮ ᱟᱯᱮ ᱜᱮ᱾ ᱟᱨ ᱡᱩᱫᱤ ᱵᱮᱥ ᱯᱮ ᱵᱩᱡᱷᱟᱹᱣ ᱛᱟᱵᱚᱱᱟ, ᱤᱧ ᱞᱟᱹᱭᱟᱹᱧ ᱯᱮ ᱱᱤᱦᱟᱹᱛ ᱜᱮ᱾ ᱟᱨ ᱤᱧ ᱦᱚᱸᱧ ᱟᱥᱟᱭ ᱛᱟᱵᱚᱱ ᱤᱧ ᱱᱚᱣᱟ ᱵᱷᱤᱰᱤᱭᱳ ᱱᱤᱦᱟᱹᱛ ᱠᱩᱥᱤᱭᱟᱜ ᱠᱟᱱᱟ ᱯᱮ ᱛᱟᱵᱚᱱ, ᱤᱧ ᱦᱚᱸ ᱩᱱᱟᱹᱜ ᱠᱚᱥᱴᱚ ᱛᱤᱧ ᱵᱮᱱᱟᱣ ᱟᱠᱟᱫ ᱛᱟᱵᱚᱱᱟ ᱵᱷᱤᱰᱤᱭᱳ ᱦᱟᱸᱜ, ᱢᱟᱱᱮ ᱤᱧ ᱢᱟᱭᱟᱢ ᱮᱢ ᱮᱢ ᱛᱩᱞᱩᱡ ᱤᱧ ᱵᱮᱱᱟᱣ ᱟᱠᱟᱫ ᱛᱟᱵᱚᱱᱟ, ᱦᱮᱸ ᱞᱟ᱾ ᱢᱟᱱᱮ ᱢᱟᱭᱟᱢ ᱮᱢ ᱧᱩᱛᱩᱢ ᱛᱮ ᱦᱟᱸᱜ ᱤᱧ ᱵᱮᱱᱟᱣᱮᱫᱼᱟ ᱵᱷᱤᱰᱤᱭᱳ, ᱚᱱᱟᱛᱮ ᱪᱮᱫ ᱦᱚᱸ ᱵᱟᱠᱚ ᱢᱤᱛᱟᱹᱧ ᱠᱟᱱᱟ ᱦᱟᱸᱜ᱾ ᱛᱟᱨᱯᱚᱨᱮ ᱜᱚᱴᱟ ᱜᱮ ᱦᱟᱸᱜ ᱮᱞᱟᱣ ᱫᱚ ᱮᱞᱟᱣ ᱜᱮ ᱛᱟᱵᱚᱱᱟ ᱦᱟᱸᱜ ᱵᱷᱤᱰᱤᱭᱳ ᱵᱮᱱᱟᱣ ᱫᱚ᱾ ᱟᱨ ᱱᱚᱣᱟ ᱠᱚᱨᱮ ᱡᱚᱛᱚ ᱟᱞᱮ ᱠᱤᱥ ᱠᱩᱲᱤ ᱜᱮ ᱢᱮᱱᱟᱜ ᱠᱚ ᱛᱟᱵᱚᱱᱟ ᱦᱟᱸᱜ᱾ ᱟᱨ ᱱᱚᱝᱠᱟ ᱡᱟᱦᱟᱸ ᱟᱨ ᱱᱩᱠᱩ ᱫᱚ, ᱟᱨ ᱱᱩᱭ ᱫᱚ ᱦᱟᱸᱜ, ᱱᱩᱭ ᱠᱩᱲᱤ ᱫᱚ ᱮᱢ ᱦᱩᱭ ᱟᱠᱟᱫ ᱛᱟᱵᱚᱱᱟ ᱦᱟᱸᱜ ᱢᱟᱭᱟᱢ ᱯᱷᱟᱭᱱᱟᱞᱤ᱾ ᱟᱨ ᱱᱩᱠᱩ ᱫᱚ OIRC ᱫᱟᱹᱭ ᱛᱟᱠᱚ ᱦᱟᱸᱜ ᱱᱚᱰᱮ ᱠᱚ ᱤᱭᱟᱹ ᱠᱟᱱᱟ ᱦᱟᱸᱜ, ᱡᱤᱨᱟᱹᱣ ᱧᱚᱜ ᱠᱟᱱᱟ᱾ ᱟᱨ ᱱᱚᱰᱮ ᱫᱚ ᱢᱮᱱᱟᱭᱟ ᱟᱞᱮᱭᱟᱜ ᱥᱚᱨᱢᱟ ᱵᱤᱴᱤ ᱦᱟᱸᱜ, ᱟᱨ ᱢᱮᱱᱫᱚ ᱟᱞᱮ ᱠᱞᱟᱥᱢᱮᱴ ᱦᱟᱸᱜ᱾ ᱟᱨ ᱱᱩᱠᱤᱱᱟᱜ ᱫᱚ ᱦᱟᱸᱜ ᱥᱟᱱᱛᱟᱲᱤ ᱰᱤᱯᱟᱨᱴᱢᱮᱱᱴ ᱛᱟᱵᱚᱱ᱾ ᱟᱨ ᱱᱩᱠᱤᱱ ᱦᱚᱸᱧ ᱵᱷᱤᱰᱤᱭᱳ ᱧᱚᱜ ᱠᱟᱜ ᱠᱤᱱᱟ, ᱢᱮᱱᱮᱫ ᱦᱟᱯᱮ ᱱᱩᱠᱤᱱ ᱦᱚᱸᱧ ᱵᱷᱤᱰᱤᱭᱳ ᱧᱚᱜ ᱠᱤᱱ ᱛᱟᱵᱚᱱ, ᱦᱮᱸ ᱞᱟ᱾ ᱱᱚᱜᱼᱚ ᱱᱚᱝᱠᱟ ᱪᱟᱹᱞᱩ ᱠᱟᱱᱟ ᱛᱟᱵᱚᱱ ᱥᱚᱝᱥᱛᱷᱟ ᱢᱟ, ᱪᱮᱫ ᱤᱧ ᱢᱮᱛᱟ ᱯᱮᱭᱟ ᱢᱟ᱾ ᱟᱨ ᱡᱩᱫᱤ ᱵᱮᱥ ᱯᱮ ᱵᱩᱡᱷᱟᱹᱣᱮᱫ ᱛᱟᱵᱚᱱᱟ, ᱱᱤᱦᱟᱹᱛ ᱜᱮ ᱱᱚᱣᱟ ᱵᱷᱤᱰᱤᱭᱳ ᱥᱮᱭᱟᱨ ᱢᱟ ᱛᱟᱵᱚᱱ, ᱦᱮᱸ ᱞᱟ᱾ ᱟᱨ ᱟᱹᱰᱤ ᱠᱩᱥᱤ ᱵᱩᱡᱷᱟᱹᱜ ᱠᱟᱱᱟ᱾ ᱟᱨ ᱜᱚᱴᱟ ᱜᱮ ᱛᱟᱵᱚᱱ ᱦᱟᱸᱜ, ᱢᱟᱱᱮ ᱠᱤᱥ ᱨᱮᱱ ᱥᱟᱨ ᱠᱚ ᱟᱨ ᱢᱮᱰᱟᱢ ᱠᱚ ᱦᱟᱸᱜ, ᱢᱟᱱᱮ ᱡᱚᱛᱚ ᱜᱮ ᱢᱮᱥᱟᱢᱤᱥᱤ ᱠᱚ ᱮᱢᱮᱜᱼᱟ ᱦᱟᱸᱜ, ᱦᱮᱸ ᱞᱟ᱾ ᱢᱟᱱᱮ ᱚᱱᱠᱟ ᱟᱞᱟᱜᱽ ᱟᱞᱟᱜᱽ ᱫᱚ ᱵᱟᱝᱟ, ᱡᱮ ᱥᱟᱨ ᱢᱤᱫᱴᱷᱮᱱ, ᱢᱮᱰᱟᱢ ᱢᱤᱫᱴᱷᱮᱱ, ᱚᱱᱠᱟ ᱫᱚ ᱵᱟᱝᱟ᱾ ᱛᱟᱨᱯᱚᱨᱮ ᱚᱱᱟ ᱥᱟᱶ ᱥᱟᱶᱛᱮ ᱠᱤᱥ ᱨᱮᱱ ᱮᱢᱯᱞᱚᱭᱢᱮᱱᱴ ᱠᱚᱦᱚᱸ ᱢᱟᱱᱮ ᱟᱞᱮ ᱥᱟᱶ ᱦᱚᱸᱠᱚ ᱮᱢ ᱠᱮᱜᱼᱟ ᱛᱟᱵᱚᱱ᱾ ᱟᱹᱰᱤ ᱠᱩᱥᱤ ᱵᱩᱡᱷᱟᱹᱣ ᱮᱱᱟ ᱟᱨ ᱱᱚᱣᱟ ᱥᱩᱡᱳᱜᱽ ᱟᱞᱮ ᱞᱮ ᱧᱟᱢ ᱠᱮᱜᱼᱟ ᱢᱟᱭᱟᱢ ᱮᱢ ᱨᱮᱭᱟᱜ᱾ ᱟᱨ ᱪᱮᱫ ᱤᱧ ᱢᱮᱛᱟ ᱯᱮ ᱛᱟᱵᱚᱱ ᱫᱮᱞᱟ, ᱟᱨᱦᱚᱸ ᱢᱟᱲᱟᱝ ᱥᱮᱫ ᱵᱚᱱ ᱞᱟᱦᱟ ᱞᱮᱱ ᱜᱮ᱾ ᱛᱟᱵᱚᱱ ᱚᱱᱠᱟ ᱜᱮ ᱦᱟᱸᱜ ᱜᱚᱴᱟ ᱜᱤᱧ ᱵᱷᱤᱰᱤᱭᱳ ᱵᱟᱲᱟ ᱠᱮᱫ ᱛᱮ ᱦᱟᱸᱜ, ᱱᱚᱣᱟ ᱢᱮᱱᱮᱫ ᱠᱟᱱ ᱥᱩᱢᱤ ᱟᱨ ᱢᱮᱱ ᱦᱟᱸᱜ ᱨᱩᱯᱟᱹᱞᱤ ᱫᱟᱹᱭ ᱦᱟᱸᱜ᱾ ᱟᱨ ᱱᱚᱰᱮ ᱫᱚ ᱦᱟᱸᱜ ᱟᱞᱮ ᱨᱮᱱ ᱠᱤᱥ ᱨᱮᱱ ᱡᱟᱦᱟᱸ ᱯᱨᱟᱭᱢᱟᱨᱤ ᱴᱤᱪᱟᱨ ᱵᱟᱝ ᱦᱟᱭ ᱥᱠᱩᱞ ᱴᱤᱪᱟᱨ ᱠᱚ ᱦᱟᱸᱜ ᱱᱚᱰᱮ ᱫᱚ ᱡᱚᱛᱚ ᱦᱟᱸᱜ ᱢᱟᱱᱮ ᱢᱟᱭᱟᱢ ᱮᱢ ᱞᱟᱹᱜᱤᱫ ᱦᱟᱸᱜ ᱠᱚ ᱞᱟᱭᱤᱱ ᱟᱠᱟᱱᱟ ᱛᱟᱵᱚᱱ ᱦᱟᱸᱜ᱾ ᱱᱚᱰᱮ ᱯᱷᱚᱨᱢ ᱯᱷᱤᱞᱟᱯ ᱦᱩᱭᱩᱜᱼᱟ ᱛᱚ᱾ ᱮᱱᱠᱷᱟᱱ ᱤᱧ ᱫᱚ ᱦᱟᱸᱜ ᱤᱧ ᱟᱹᱣᱨᱤᱧ ᱯᱷᱤᱞᱟᱯ ᱛᱟᱵᱚᱱᱟ ᱤᱧ ᱫᱚ ᱦᱟᱸᱜ᱾ ᱟᱨ ᱱᱚᱝᱠᱟ ᱟᱫᱚ ᱯᱷᱤᱞᱟᱯ ᱠᱟᱛᱮ ᱦᱟᱸᱜ ᱤᱧ ᱦᱚᱸ ᱟᱨ ᱱᱚᱰᱮᱧ ᱦᱮᱡ ᱮᱱᱟ ᱛᱟᱵᱚᱱ ᱦᱟᱸᱜ, ᱚᱱᱟ ᱯᱷᱚᱨᱢ ᱠᱚ ᱥᱟᱵ ᱠᱟᱛᱮ ᱱᱚᱰᱮ ᱠᱚ ᱤᱧᱟᱹᱜ ᱢᱟᱱᱮ ᱠᱚᱢᱯᱤᱭᱩᱴᱟᱨ ᱨᱮ ᱧᱩᱛᱩᱢ ᱠᱚ ᱨᱟᱠᱟᱵ ᱠᱮᱫᱤᱧ ᱦᱟᱸᱜ᱾ ᱟᱨ ᱱᱤᱛᱚᱜ ᱦᱟᱸᱜ ᱱᱤᱛᱚᱜ ᱧᱩᱛᱩᱢ ᱨᱟᱠᱟᱵ ᱠᱟᱛᱮ ᱦᱟᱸᱜ ᱱᱤᱛᱚᱜ ᱫᱚᱧ ᱞᱟᱦᱟᱜ ᱛᱟᱵᱚᱱᱟ ᱦᱟᱱᱛᱮ ᱢᱟᱲᱟᱝ ᱥᱮᱫ ᱦᱟᱸᱜ, ᱦᱮᱸ᱾ ᱟᱨ ᱱᱚᱝᱠᱟ ᱠᱩᱞᱤᱧ ᱠᱟᱱᱟ ᱧᱩᱛᱩᱢ ᱠᱚ ᱦᱟᱸᱜ, ᱛᱚ ᱵᱟᱹᱧ, ᱢᱟᱱᱮ ᱧᱩᱛᱩᱢ ᱦᱚᱸ ᱢᱟᱱᱮ ᱱᱩᱠᱩ ᱢᱟ ᱟᱵᱚᱣᱟᱜ ᱥᱟᱱᱛᱟᱲ ᱧᱩᱛᱩᱢ ᱢᱟ ᱵᱟᱠᱚ ᱩᱭᱦᱟᱹᱨ ᱠᱟᱫᱟ ᱚᱱᱠᱟ ᱢᱟ᱾ ᱛᱟᱨᱯᱚᱨᱮ ᱟᱹᱰᱤ ᱢᱤᱫᱴᱟᱝ ᱢᱤᱫᱴᱟᱝ ᱛᱮ ᱠᱩᱞᱤᱧ ᱠᱟᱱᱟ ᱠᱚ ᱟᱨ ᱠᱚ ᱚᱞᱮᱫ ᱛᱟᱵᱚᱱ, ᱦᱮᱸ᱾ ᱱᱚᱜᱼᱚ ᱱᱚᱝᱠᱟ ᱪᱟᱹᱞᱩ ᱟᱠᱟᱱᱟ ᱥᱚᱝᱥᱛᱷᱟ ᱢᱟ᱾ ᱟᱨ ᱯᱨᱚᱥᱮᱥᱤᱝ ᱱᱚᱜᱼᱚ ᱱᱚᱝᱠᱟ ᱪᱟᱹᱞᱩ ᱟᱠᱟᱱᱟ ᱛᱟᱵᱚᱱ ᱦᱟᱸᱜ᱾ ᱱᱚᱣᱟ ᱯᱷᱚᱨᱢ ᱮᱢ ᱠᱟᱛᱮ ᱦᱟᱸᱜ ᱱᱤᱛᱚᱜ ᱫᱚ ᱟᱨᱦᱚᱸ ᱢᱟᱲᱟᱝ ᱥᱮᱫ ᱪᱟᱞᱟᱜ ᱛᱟᱵᱚᱱ ᱦᱟᱸᱜ᱾ ᱟᱨ ᱱᱚᱰᱮ ᱱᱚᱣᱟ, ᱛᱟᱨᱯᱚᱨᱮ ᱯᱷᱚᱨᱢ ᱫᱚ ᱮᱢ ᱦᱩᱭ ᱠᱟᱛᱮ ᱦᱟᱸᱜ ᱱᱚᱰᱮ ᱱᱤᱛᱚᱜ ᱫᱚ ᱯᱷᱟᱭᱱᱟᱞᱤ ᱜᱤᱛᱤᱡ ᱠᱟᱱᱟ ᱛᱟᱵᱚᱱ ᱦᱟᱸᱜ᱾ ᱟᱨ ᱢᱟᱭᱟᱢ ᱮᱢ ᱨᱮᱰᱤ ᱨᱮ ᱢᱤᱱᱟᱹᱧᱟ, ᱦᱮᱸ᱾ ᱟᱨ ᱱᱚᱝᱠᱟ ᱛᱟᱵᱚᱱ ᱢᱟᱱᱮ ᱵᱚᱛᱚᱨ ᱥᱩᱭ ᱧᱮᱞ ᱛᱮ ᱛᱟᱵᱚᱱ ᱩᱱᱟᱹᱜ ᱵᱚᱛᱚᱨᱤᱧ ᱵᱩᱡᱷᱟᱹᱣᱮᱫ ᱛᱟᱦᱮᱱ, ᱡᱟᱣ ᱩᱱᱤ ᱵᱤᱴᱤ ᱜᱤᱫᱽᱨᱟᱹ ᱤᱧᱟᱹᱜ ᱵᱷᱤᱰᱤᱭᱳ ᱦᱟᱛᱟᱣ ᱠᱮᱜᱼᱟ ᱡᱮ ᱤᱧ ᱞᱟᱹᱜᱤᱫ ᱩᱱᱟᱹᱜ ᱠᱚᱥᱴᱚ ᱠᱮᱫ ᱛᱟᱵᱚᱱ, ᱩᱱᱤ ᱟᱹᱰᱤ ᱟᱹᱰᱤ ᱥᱟᱨᱦᱟᱣᱤᱧ ᱪᱟᱞᱟᱭ ᱛᱟᱵᱚᱱ, ᱦᱮᱸ᱾ ᱢᱟᱱᱮ ᱩᱱᱟᱹᱜ ᱢᱮᱦᱱᱚᱛ ᱠᱟᱛᱮ ᱤᱧᱟᱹᱜ ᱵᱷᱤᱰᱤᱭᱳ ᱵᱮᱱᱟᱣ ᱠᱟᱜ ᱛᱟᱵᱚᱱ ᱡᱟᱦᱳ᱾ ᱟᱨ ᱫᱮᱞᱟ ᱵᱚᱱ ᱟᱨᱦᱚᱸ ᱛᱚ ᱟᱨ ᱢᱟᱲᱟᱝ ᱥᱮᱫ ᱵᱚᱱ ᱞᱟᱦᱟ ᱞᱮᱱ ᱜᱮ ᱛᱟᱵᱚᱱ᱾ ᱢᱟᱱᱮ ᱤᱧᱟᱹᱜ ᱢᱟᱭᱟᱢ ᱡᱟᱛᱮ, ᱢᱟᱱᱮ ᱤᱧ ᱠᱩᱞᱤ ᱠᱮᱫ ᱠᱚᱣᱟᱧ ᱱᱚᱣᱟ ᱢᱟᱭᱟᱢ ᱛᱤᱱᱟᱹᱜ ᱞᱮ ᱮᱢᱟ, ᱟᱨ ᱩᱱᱠᱩ ᱠᱚ ᱞᱟᱹᱭ ᱠᱮᱜᱼᱟ 2.5 ml᱾ ᱛᱟᱨᱯᱚᱨᱮ 2.5 ml ᱢᱟᱱᱮ ᱯᱨᱟᱭ ᱱᱚᱰᱮ 300 ml ᱵᱟᱝ 400 ml ᱠᱚ ᱤᱫᱤᱭᱟ ᱦᱟᱸᱜ, ᱢᱟᱱᱮ ᱜᱤᱫᱽᱨᱟᱹ ᱧᱮᱞ ᱠᱟᱛᱮ, ᱢᱟᱱᱮ ᱠᱩᱥᱤ ᱛᱮᱢ ᱮᱢᱟ, ᱚᱸᱰᱮ ᱫᱚ ᱚᱠᱚᱭ ᱡᱚᱵᱚᱨᱫᱚᱥᱛᱤ ᱫᱚ ᱵᱟᱝᱟ ᱛᱟᱵᱚᱱ ᱦᱟᱸᱜ᱾ ᱥᱩᱭ ᱯᱮ ᱧᱮᱞᱮᱫ ᱛᱟᱵᱚᱱ ᱛᱤᱱᱟᱹᱜ ᱢᱚᱴᱟ ᱱᱚᱜᱼᱚᱭ, ᱦᱚᱴᱚᱜ ᱨᱮᱭᱟᱜ ᱫᱚ ᱯᱩᱨᱟᱹ ᱚᱱᱠᱟ ᱟᱹᱛᱷᱟᱹᱲᱤ, ᱢᱟᱱᱮ ᱵᱚᱛᱚᱨ ᱛᱮ ᱤᱧ ᱩᱴᱷᱟᱹᱣ ᱪᱟᱵᱟ ᱞᱮᱱ ᱛᱟᱵᱚᱱ, ᱢᱟᱱᱮ ᱥᱩᱭ ᱧᱮᱞ ᱛᱮᱜᱮ ᱤᱧ ᱟᱢᱯᱷᱤᱴ ᱠᱟᱱ ᱛᱟᱦᱮᱸᱫ᱾ ᱟᱫᱚ ᱢᱟᱲᱟᱝ ᱠᱚᱧ ᱮᱢ ᱵᱟᱲᱟ ᱠᱟᱜᱼᱟ ᱥᱮ, ᱮᱱᱠᱷᱟᱱ ᱫᱚ ᱩᱱᱟᱹᱜ ᱵᱚᱛᱚᱨ ᱵᱟᱹᱧ ᱵᱩᱡᱷᱟᱹᱣᱮᱫ ᱛᱟᱦᱮᱱ ᱛᱟᱵᱚᱱ᱾ ᱟᱨ ᱪᱮᱫ ᱤᱧ ᱢᱮᱛᱟ ᱯᱮᱭᱟ, ᱱᱚᱜᱼᱚ ᱱᱚᱝᱠᱟ ᱪᱟᱹᱞᱩ ᱟᱠᱟᱱᱟ᱾ ᱱᱤᱛᱚᱜ ᱢᱟ ᱵᱩᱡᱷᱟᱹᱜ ᱠᱟᱱ ᱜᱮ ᱛᱟᱵᱚᱱ᱾ ᱟᱨ ᱱᱚᱰᱮ ᱫᱚ ᱦᱟᱸᱜ ᱨᱟᱦᱩᱞ ᱵᱷᱟᱭ ᱛᱟᱞᱮ ᱢᱮᱱᱟᱭᱟ ᱦᱟᱸᱜ᱾ ᱨᱟᱦᱩᱞ ᱵᱷᱟᱭ ᱢᱚᱛᱞᱚᱵ, ᱟᱨ ᱱᱩᱭ ᱫᱚ ᱦᱟᱸᱜ ᱥᱯᱳᱨᱴ ᱵᱟᱞᱟ ᱠᱟᱱᱟᱭ᱾ ᱟᱨ ᱱᱩᱭ ᱫᱚ ᱛᱚᱵᱮ ᱡᱮᱛᱮ ᱱᱩᱭ ᱵᱷᱤᱰᱤᱭᱳᱧ ᱦᱟᱛᱟᱣ ᱦᱩᱭ ᱠᱮᱫ ᱛᱟᱵᱚᱱ, ᱟᱨ ᱱᱩᱭ ᱫᱚ ᱦᱟᱸᱜ ᱟᱨᱦᱚᱸ ᱛᱟᱵᱚᱱᱮ ᱵᱮᱦᱳᱥ ᱞᱮᱱ ᱛᱟᱦᱮᱸᱫ, ᱢᱟᱱᱮ ᱢᱟᱭᱟᱢ ᱛᱮ ᱯᱩᱨᱟᱹ ᱡᱚᱨᱚᱭᱮᱱᱟ ᱛᱟᱵᱚᱱ ᱟᱡ ᱛᱮᱜᱮ ᱛᱤ ᱠᱚᱫᱚ, ᱦᱮᱸ᱾ ᱟᱨ ᱱᱚᱜᱼᱚ ᱱᱚᱝᱠᱟ ᱵᱷᱤᱲ ᱯᱮ ᱧᱮᱞ ᱫᱟᱲᱮᱭᱟᱜ ᱠᱟᱱ ᱛᱟᱵᱚᱱᱟ ᱦᱟᱸᱜ, ᱪᱮᱫ ᱞᱮᱠᱟ ᱚᱞ ᱟᱠᱟᱱᱟ ᱱᱚᱜᱼᱚ ᱱᱚᱝᱠᱟ ᱦᱟᱸᱜ᱾ ᱟᱨ ᱦᱟᱱᱟ ᱡᱟᱦᱟᱸ ᱚᱞ ᱟᱠᱟᱱ ᱛᱟᱵᱚᱱᱟ ᱥᱴᱮᱡᱽ, ᱡᱟᱦᱟᱸ ᱳᱰᱤᱥᱟ ᱚᱞ ᱞᱮᱱᱟ, ᱚᱱᱟ ᱫᱚ ᱛᱟᱵᱚᱱ ᱦᱟᱸᱜ ᱥᱴᱮᱡᱽ ᱮᱱ ᱛᱟᱵᱚᱱᱟ ᱦᱟᱸᱜ, ᱚᱱᱟ ᱠᱤᱴ ᱤᱱᱰᱳᱨ ᱨᱩᱢ ᱨᱮᱭᱟᱜ, ᱦᱮᱸ᱾ ᱟᱨ ᱱᱚᱜᱼᱚ ᱱᱚᱝᱠᱟ ᱜᱚᱴᱟ ᱜᱮ ᱛᱟᱵᱚᱱ ᱵᱷᱤᱲ ᱟᱠᱟᱱᱟ, ᱟᱹᱰᱤ ᱵᱷᱤᱲ ᱛᱟᱵᱚᱱ, ᱟᱹᱰᱤ ᱵᱷᱤᱲ ᱛᱟᱦᱮᱸ ᱠᱟᱱᱟ᱾ ᱟᱨ ᱱᱚᱣᱟ ᱠᱚᱨᱮ ᱫᱚ ᱦᱟᱸᱜ ᱟᱞᱮᱨᱮᱱ NSS ᱠᱩᱲᱤ ᱠᱚ ᱛᱟᱵᱚᱱ ᱢᱮᱱᱟᱜ ᱠᱚᱣᱟ ᱛᱟᱵᱚᱱ ᱦᱟᱸᱜ, ᱥᱟᱶᱛᱮ ᱱᱩᱭ ᱟᱞᱮ ᱫᱮᱣᱞᱟ ᱢᱟᱹᱭ ᱢᱮᱱᱟᱭᱟ, ᱢᱮᱱᱫᱚ ᱫᱮᱣᱞᱟ ᱦᱤᱞᱤ, ᱟᱨ ᱱᱚᱛᱮ ᱨᱮ ᱦᱟᱸᱜ ଆଜି ରକ୍ତ ଦେଇକି କେମିତି ଲାଗୁଛି? ବହୁତ ଭଲ ଲାଗୁଛି। ଟିକେ ୱିକ୍ ଲାଗୁଛି, ହେଲେ ଭଲ ଲାଗୁଛି। ᱱᱚᱣᱟ ᱫᱚ ᱢᱟᱲᱟᱝ ᱨᱮ ᱯᱩᱭᱞᱩ ᱮᱢ ᱞᱮᱫᱟ, ᱢᱟᱱᱮ, ᱵᱟᱝ ᱜᱮ᱾ ᱢᱟᱱᱮ ᱯᱩᱭᱞᱩ ᱫᱷᱟᱣ ᱱᱚᱣᱟ ᱫᱚ᱾ ᱪᱮᱫ ᱞᱮᱠᱟᱢ ᱪᱮᱫ ᱞᱮᱫᱟ? ᱟᱨ ᱢᱟᱲᱟᱝ ᱫᱚ ᱱᱟᱨᱵᱷᱟᱥ ᱜᱤᱧ ᱵᱩᱡᱷᱟᱹᱣᱮᱫ ᱛᱟᱦᱮᱱᱟ᱾ ᱟᱨ ᱱᱤᱭᱟᱹ ᱫᱚ? ᱟᱨ ᱱᱤᱭᱟᱹ ᱫᱚ ᱡᱚᱛᱚ ᱦᱚᱲ ᱠᱚ ᱮᱢᱟ ᱥᱮ, ᱛᱚ ᱤᱧ ᱦᱚᱸ ᱠᱩᱥᱤ ᱛᱤᱧ ᱮᱢ ᱠᱮᱭᱟ᱾ ᱵᱮᱥ ᱜᱤᱧ ᱵᱩᱡᱷᱟᱹᱣᱮᱫᱼᱟ᱾ ᱟᱨ ᱛᱟᱵᱚᱱ ᱱᱩᱭ ᱫᱚ ᱦᱟᱸᱜ ᱥᱩᱢᱤ ᱴᱩᱰᱩ, ᱢᱮᱱᱫᱚ ᱤᱧᱤᱡ ᱠᱞᱟᱥᱢᱮᱴ, ᱤᱧᱤᱡ ᱰᱤᱯᱟᱨᱴᱢᱮᱱᱴ᱾ ᱟᱨ ᱛᱟᱵᱚᱱ ᱱᱩᱭ ᱡᱟᱦᱟᱸ ᱞᱮᱠᱟ ᱠᱟᱹᱢᱤᱭᱟ, ᱤᱧ ᱦᱚᱸᱧ ᱠᱟᱹᱢᱤᱭᱟ, ᱢᱤᱫ ᱫᱚ ᱟᱹᱞᱤᱧ ᱢᱤᱫᱴᱟᱝ ᱰᱤᱯᱟᱨᱴᱢᱮᱱᱴ ᱨᱮᱞᱤᱧ ᱯᱟᱲᱦᱟᱜ ᱠᱟᱱᱟ ᱛᱟᱵᱚᱱ ᱦᱟᱸᱜ᱾ ᱟᱨ ᱱᱩᱭ ᱫᱚ ᱤᱧ ᱠᱷᱟᱹᱛᱤᱨ ᱜᱮ ᱦᱟᱸᱜ ᱟᱞᱮ ᱮᱡᱩᱠᱮᱥᱚᱱ ᱰᱤᱯᱟᱨᱴᱢᱮᱱᱴ ᱨᱮ ᱤᱫᱤ ᱟᱠᱟᱫ ᱛᱟᱵᱚᱱᱟ, ᱟᱨ ᱤᱧ ᱦᱚᱸ ᱱᱩᱭ ᱠᱷᱟᱹᱛᱤᱨ ᱤᱫᱤ ᱟᱠᱟᱫ ᱛᱟᱵᱚᱱ, ᱢᱟᱱᱮ ᱱᱩᱭ ᱥᱟᱞᱟᱜ ᱤᱧᱟᱹᱜ ᱨᱤᱥᱛᱟ ᱟᱹᱰᱤ ᱵᱮᱥᱟ᱾ ᱢᱟᱱᱮ ᱜᱚᱴᱟ ᱨᱮᱜᱮ ᱜᱚᱲᱚ ᱥᱚᱯᱚᱦᱚᱫ, ᱮᱡᱩᱠᱮᱥᱚᱱ ᱵᱩᱡᱷᱟᱹᱣ ᱱᱤᱭᱟᱹ ᱦᱚᱸ᱾ ᱡᱟᱦᱟᱸ ᱛᱤᱱᱟᱹᱜ ᱵᱟᱱᱟᱨ ᱜᱮ ᱵᱟᱭ ᱞᱤᱧ ᱮᱢᱮᱜᱼᱟ᱾ ᱟᱪᱪᱷᱟ, ᱟᱹᱰᱤ ᱵᱮᱥ ᱵᱩᱡᱷᱟᱹᱣ ᱠᱟᱱᱟ ᱛᱮᱦᱮᱧ ᱱᱩᱭ ᱥᱟᱞᱟᱜ ᱧᱟᱯᱟᱢ ᱠᱟᱛᱮ, ᱡᱮ ᱵᱟᱝ ᱢᱤᱫᱴᱟᱝ ᱰᱤᱯᱟᱨᱴᱢᱮᱱᱴ ᱟᱨ ᱵᱟᱝ ᱢᱤᱫᱴᱟᱝ ᱥᱟᱶᱛᱮ ᱧᱟᱯᱟᱢ ᱠᱟᱛᱮ ᱟᱹᱰᱤ ᱠᱩᱥᱤ ᱵᱩᱡᱷᱟᱹᱣᱮᱫᱼᱟ ᱛᱮᱦᱮᱧ᱾ ᱠᱩᱥᱤ᱾ ᱟᱨ ᱱᱤᱱᱟᱹᱜ ᱜᱮ ᱞᱟᱹᱭ ᱠᱟᱱᱟ, ᱟᱨ ᱡᱟᱦᱟᱸ ᱱᱚᱝᱠᱟ ᱜᱮ ᱤᱧ ᱥᱟᱞᱟᱜ ᱛᱟᱦᱮᱱ ᱢᱟ, ᱟᱨ ᱯᱤᱡᱤ ᱫᱷᱟᱹᱵᱤᱡ᱾ ᱯᱤᱡᱤ ᱫᱷᱟᱹᱵᱤᱡ ᱦᱚᱸ ᱥᱟᱶ ᱨᱮᱜᱮ ᱛᱟᱦᱮᱱᱟ, ᱵᱮᱥ ᱜᱤᱧ ᱯᱟᱲᱦᱟᱜᱼᱟ᱾ ᱟᱨ ᱥᱚᱠᱛᱚ ᱞᱤᱧ ᱛᱟᱯᱟᱢᱟ, ᱢᱤᱫ ᱥᱟᱞᱟᱜ ᱥᱚᱠᱛᱚ ᱞᱤᱧ ᱛᱟᱯᱟᱢᱟ᱾ ᱢᱚᱴᱟ ᱫᱷᱟᱨᱟ ᱜᱮᱭᱟ ᱥᱮ? ᱟᱹᱞᱤᱧ ᱢᱟ ᱢᱚᱨᱟ ᱢᱚᱨᱟ ᱦᱚᱲ ᱛᱟᱵᱚᱱ᱾ ᱦᱮᱸ? ᱛᱟᱯᱟᱢ ᱨᱮᱦᱚᱸ ᱡᱚᱴᱟᱣ ᱜᱮᱥᱮ ᱠᱚ ᱛᱟᱯᱟᱢᱟ᱾ କେତେବେଳେ ଯିବା? ᱵᱟᱲᱟᱭ ᱜᱮ᱾ ᱡᱮᱨᱤᱧ ᱥᱚᱠᱛᱚ ᱟᱨ ᱵᱟᱹᱦᱩ ᱧᱟᱢ ᱢᱮᱛᱟᱧ, ᱵᱟᱹᱦᱩ ᱵᱟᱭ ᱧᱟᱢ ᱮᱫᱟ᱾ ᱦᱚᱸ, ᱴᱷᱤᱠ ᱜᱮᱭᱟ, ᱱᱟ ᱧᱟᱢ ᱦᱩᱭᱩᱜᱼᱟ᱾ ᱱᱤᱛᱚᱜ ᱧᱟᱢ ᱪᱮ, ᱵᱟᱹᱦᱩ ᱪᱮᱫ ᱵᱟᱲᱟᱭᱟ? ᱟᱹᱰᱤ ᱠᱩᱥᱤ ᱵᱩᱡᱷᱟᱹᱜᱼᱟ, ᱪᱮᱫᱟᱜ ᱥᱮ ᱩᱱᱤᱭᱟᱜ ᱢᱤᱫ ᱫᱤᱱ ᱵᱟᱝ ᱛᱮᱦᱮᱧ ᱟᱞᱟᱝ ᱢᱤᱫ ᱫᱤᱱ ᱞᱟᱝ ᱦᱮᱡ ᱮᱱᱟ, ᱵᱷᱤᱲ ᱞᱟᱝ ᱦᱮᱡ ᱮᱱᱟ, ᱢᱤᱫ ᱫᱤᱱ ᱨᱮ᱾ ᱟᱹᱰᱤ ᱫᱤᱱ ᱯᱚᱨᱮ ᱵᱟᱝ? ᱵᱟᱝ, ᱵᱷᱤᱲ ᱮᱢ ᱧᱮᱞ ᱧᱟᱢ ᱪᱮ ᱵᱟᱝ? ᱧᱮᱞ ᱛᱚ᱾ ᱴᱷᱤᱠ ᱜᱮᱭᱟ ᱛᱚᱵᱮ, ᱡᱟᱹᱥᱛᱤ ᱵᱟᱝ ᱢᱮᱱ ᱠᱟᱛᱮ ᱟᱨ ᱱᱚᱰᱮ ᱜᱮ ᱵᱷᱤᱲ ᱫᱚᱧ ᱢᱩᱪᱟᱹᱫ ᱛᱟᱵᱚᱱᱟ᱾ ᱟᱨ ᱛᱚᱵᱮ ᱠᱟᱹᱴᱤᱡ ᱧᱮᱞ ᱧᱟᱢᱚᱜᱼᱟ᱾ ᱡᱚᱦᱟᱨ᱾ ᱛᱟᱵᱚᱱ ᱱᱤᱛᱚᱜ ᱫᱚ ᱦᱟᱸᱜ ᱢᱟᱭᱟᱢ ᱠᱚ ᱮᱢ ᱵᱟᱲᱟ ᱠᱟᱛᱮ ᱫᱚ ᱦᱟᱸᱜ ᱯᱷᱟᱭᱱᱟᱞ ᱞᱮ ᱨᱩᱣᱟᱹᱲ ᱠᱟᱱᱟ ᱛᱟᱵᱚᱱ ᱦᱟᱸᱜ᱾ ᱦᱟᱱᱛᱮ ᱢᱮᱱ ᱫᱚ ᱦᱟᱸᱜ ᱵᱷᱤᱛᱨᱤ ᱨᱮ ᱢᱤᱱᱟᱹᱧᱟ ᱛᱟᱵᱚᱱ ᱦᱟᱸᱜ᱾ ᱟᱫᱚ ᱱᱤᱛᱚᱜ ᱫᱚ ᱦᱟᱸᱜ ᱵᱟᱹᱭ ᱵᱟᱹᱭ ᱛᱮ ᱪᱟᱞᱟᱜ ᱟᱞᱮ ᱦᱟᱸᱜ᱾ ᱟᱨ ᱵᱚᱥ ᱫᱚ ᱦᱟᱸᱜ ᱛᱟᱵᱚᱱ ᱪᱚᱴ ᱨᱮᱜᱮ ᱞᱟᱜᱟᱜᱼᱟ᱾ ᱟᱨ ᱱᱚᱣᱟ ᱠᱚᱨᱮ ᱡᱚᱛᱚ ᱟᱞᱮ ᱠᱤᱥ ᱠᱩᱲᱤ ᱢᱮᱱᱟᱜ ᱠᱚᱣᱟ ᱛᱟᱵᱚᱱ ᱦᱟᱸᱜ, ᱱᱩᱠᱩ ᱫᱚ ᱠᱷᱮᱞ ᱠᱩᱲᱤ ᱠᱟᱱᱟ ᱠᱚ᱾ ᱟᱨ ᱱᱚᱣᱟ ᱠᱚᱫᱚ ᱥᱟᱨ ᱠᱚ ᱦᱟᱸᱜ ᱠᱚ ᱢᱮᱱᱟᱜ ᱠᱚᱣᱟ ᱛᱟᱵᱚᱱ ᱦᱟᱸᱜ, ᱠᱤᱴ ᱥᱟᱨ, ᱱᱩᱠᱩ ᱫᱚ ᱠᱤᱴ ᱨᱮᱱ ᱠᱟᱱ ᱜᱮᱭᱟ ᱠᱚ᱾ ᱛᱟᱵᱚᱱ ᱱᱚᱰᱮ ᱯᱷᱟᱭᱱᱟᱞ ᱧᱟᱯᱟᱢ ᱦᱩᱭᱱᱟ ᱦᱟᱸᱜ ᱥᱟᱱᱛᱟᱲ ᱰᱤᱯᱟᱨᱴᱢᱮᱱᱴ ᱨᱮᱱ ᱯᱤᱡᱤ ᱵᱷᱟᱭ ᱛᱟᱠᱚ ᱥᱟᱞᱟᱜ᱾